ᱛᱚ ᱱᱚᱣᱟ ᱵᱮᱜᱽ ᱨᱮ ᱪᱮᱫ ᱛᱟᱦᱮᱸ ᱠᱟᱱᱟ ᱵᱟᱲᱟᱭᱟᱯᱮ, ᱩᱱ ᱢᱟᱨᱟᱝ ᱵᱮᱜᱽ ᱨᱮ? ᱛᱚ ᱱᱚᱜᱼᱚᱭ, ᱛᱚ ᱱᱚᱣᱟ ᱫᱚ ᱪᱮᱫ ᱞᱟᱹᱜᱤᱫ ᱞᱮ ᱠᱤᱨᱤᱧ ᱠᱮᱫᱟ ᱵᱟᱲᱟᱭᱟᱯᱮ? ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ 9:30 ᱵᱟᱡᱟᱜ ᱠᱟᱱᱟ ᱟᱨ ᱛᱮᱦᱮᱧ ᱫᱚ ᱠᱟᱱᱟ ᱥᱚᱱᱤᱵᱟᱨ᱾ ᱛᱚ 9:30 ᱠᱷᱚᱱᱟᱜ ᱜᱮ ᱤᱧ ᱵᱷᱤᱰᱤᱭᱳᱧ ᱥᱩᱨᱩᱭᱮᱫᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱷᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱮᱱᱟᱝ ᱫᱚ ᱪᱮᱫ ᱠᱚ ᱞᱟᱹᱭᱟ, ᱮᱱᱟᱝ ᱫᱚ ᱯᱩᱨᱟᱹ ᱨᱤᱢᱤᱞ ᱨᱤᱢᱤᱞ ᱞᱮᱫ ᱛᱟᱦᱮᱸᱜ ᱟᱭ᱾ ᱛᱚ ᱢᱟᱱᱮ ᱵᱮᱲᱟ ᱜᱮ ᱵᱟᱭ ᱧᱟᱢᱚᱜ ᱠᱟᱱ ᱛᱟᱦᱮᱸᱜᱼᱟ᱾ ᱱᱚᱜᱼᱚᱭ ᱱᱤᱛᱚᱜ 9:30 ᱵᱟᱡᱟᱜ ᱠᱟᱱᱟ, ᱱᱤᱛᱚᱜ ᱱᱚᱜᱼᱚᱭ ᱵᱮᱲᱟᱭ ᱧᱟᱢᱚᱜ ᱠᱟᱱᱟ᱾ ᱟᱨ ᱤᱧ ᱦᱚᱸ ᱥᱩᱭᱮᱴᱟᱨ ᱠᱚᱧ ᱛᱩᱫ ᱟᱠᱟᱫᱟ ᱟᱨ ᱥᱟᱯᱷᱟᱭ ᱞᱟᱹᱜᱤᱫ ᱤᱧ ᱠᱟᱹᱴᱤᱡ᱾ ᱛᱚ ᱛᱮᱦᱮᱧ ᱫᱚ ᱥᱚᱱᱤᱵᱟᱨ ᱠᱟᱱᱟ, ᱛᱚ ᱞᱟᱹᱭᱫᱟᱹᱧ ᱮᱸᱰᱮᱠᱷᱟᱱ ᱛᱮᱦᱮᱧ ᱠᱤᱪᱷᱩ ᱢᱟᱱᱮ ᱥᱟᱯᱷᱟ ᱠᱟᱜ ᱦᱩᱭᱩᱜᱼᱟ᱾ ᱜᱟᱯᱟ ᱫᱚ ᱨᱚᱵᱤᱵᱟᱨ, ᱛᱚ ᱜᱟᱯᱟ ᱦᱚᱸ ᱥᱟᱯᱷᱟ ᱛᱮᱱᱟᱜ ᱦᱟᱸᱜ ᱛᱟᱦᱮᱱ ᱜᱮᱭᱟ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱧᱮᱞ ᱛᱟᱵᱚᱱ ᱯᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱤᱧᱟᱹᱜ ᱯᱩᱨᱟᱹ ᱩᱛᱩ ᱦᱮᱰᱮᱡ ᱨᱮᱰᱤ ᱠᱟᱱᱟ, ᱛᱚ ᱤᱥᱤᱱ ᱠᱟᱱᱟ᱾ ᱛᱚ ᱟᱨ ᱠᱟᱹᱴᱤᱡ ᱨᱟᱥᱮ ᱢᱟᱱᱮᱧ ᱟᱸᱡᱮᱫ ᱦᱚᱪᱚᱣᱟᱜ ᱠᱟᱱᱟ᱾ ᱢᱮᱱᱟᱜᱼᱟ ᱱᱚᱣᱟ ᱟᱹᱞᱩ, ᱯᱟᱞᱚᱝ ᱥᱟᱠ ᱟᱨ ᱢᱟᱞᱦᱟᱱ ᱟᱨ ᱵᱮᱸᱜᱟᱲ᱾ ᱛᱚ ᱱᱤᱭᱟᱹ ᱜᱤᱧ ᱩᱛᱩᱭᱟ᱾ ᱛᱚ ᱰᱟᱞ ᱫᱚ ᱵᱟᱹᱧ ᱠᱚᱨᱟᱣᱟ, ᱵᱮᱥᱤ ᱦᱚᱸ ᱵᱟᱹᱧ ᱟᱸᱡᱮᱫᱟ ᱟᱨ ᱵᱮᱥᱤ ᱦᱚᱸ ᱵᱟᱹᱧ ᱨᱟᱥᱮᱭᱟ᱾ ᱛᱚ ᱰᱟᱞ ᱫᱚ ᱵᱟᱹᱧ ᱠᱚᱨᱟᱣ ᱠᱟᱜᱼᱟ, ᱥᱚᱢᱚᱭ ᱵᱟᱹᱱᱩᱜᱼᱟ, 9:30 ᱵᱟᱡᱟᱣ ᱠᱟᱱᱟ᱾ ᱛᱚ ᱴᱟᱭᱤᱢ ᱦᱩᱭ ᱠᱟᱱᱟ ᱪᱟᱞᱟᱜ ᱨᱮᱱᱟᱜ, ᱵᱟᱹᱵᱩ ᱪᱟᱞᱟᱜ ᱟᱭ ᱦᱟᱸᱜ᱾ ᱟᱨ ᱱᱚᱣᱟ ᱫᱷᱟᱨᱮ ᱨᱮᱫᱚ ᱱᱚᱜᱼᱚᱭ ᱤᱧ ᱠᱚᱨᱟᱣ ᱠᱟᱜᱼᱟ, ᱱᱚᱣᱟ ᱫᱚ ᱱᱚᱜᱼᱚᱭ ᱟᱹᱞᱩ ᱠᱟᱞᱞᱟ ᱵᱷᱟᱹᱡᱤ᱾ ᱛᱚ ᱱᱤᱭᱟᱹ ᱜᱮ, ᱛᱚ ᱛᱮᱦᱮᱧᱟᱜ ᱢᱮᱱᱩ ᱫᱚ ᱱᱤᱭᱟᱹ ᱜᱮ᱾ ᱱᱤᱛ ᱜᱮ ᱱᱚᱜᱼᱚᱭ ᱛᱩᱯᱩ ᱦᱩᱭᱱᱟᱹᱧ ᱟᱨ ᱱᱤᱛᱚᱜ 12ᱴᱟ ᱵᱟᱡᱟᱜ ᱠᱟᱱᱟ᱾ ᱛᱚ ᱫᱚᱢᱮ ᱜᱮ ᱨᱟᱵᱟᱝ ᱠᱟᱱᱟ᱾ ᱛᱚ ᱢᱚᱱᱮᱭᱮᱫᱟᱹᱧ ᱠᱟᱹᱴᱤᱡ ᱥᱤᱛᱩᱝ ᱨᱤᱧ ᱛᱟᱦᱮᱱᱟ, ᱛᱟᱨᱯᱚᱨᱮ ᱫᱟᱠᱟᱧ ᱡᱚᱢᱟ᱾ ᱛᱚ ᱫᱟᱠᱟ ᱫᱚ ᱟᱹᱣᱨᱤᱧ ᱡᱚᱢᱟ, ᱵᱟᱹᱵᱩ ᱚᱱᱛᱮ ᱨᱮᱜᱮ ᱠᱷᱮᱞ ᱵᱟᱲᱟᱭᱮᱫᱟᱭ᱾ ᱛᱚ ᱤᱧ ᱦᱚᱸ ᱢᱚᱱᱮᱭᱮᱫᱟᱹᱧ ᱚᱱᱛᱮ ᱨᱮ ᱠᱟᱹᱴᱤᱡ ᱤᱧ ᱛᱟᱦᱮᱱᱟ, ᱛᱟᱨᱯᱚᱨ ᱫᱟᱠᱟ ᱠᱚ ᱡᱚᱢ ᱦᱩᱭᱩᱜᱼᱟ᱾ ᱛᱚ ᱛᱩᱯᱩ ᱥᱟᱯᱷᱟ ᱠᱟᱛᱮ ᱱᱚᱝᱠᱟ ᱨᱩᱢ ᱵᱷᱤᱛᱤᱨ ᱨᱮ ᱛᱟᱦᱮᱱ ᱢᱟᱱᱮ ᱟᱨᱚ ᱡᱟᱹᱥᱛᱤ ᱜᱮ ᱨᱟᱵᱟᱝ ᱵᱩᱡᱷᱟᱹᱜ ᱠᱟᱱᱟ᱾ ᱛᱚ ᱴᱷᱤᱠ ᱜᱮᱭᱟ, ᱠᱟᱹᱴᱤᱡ ᱥᱤᱛᱩᱝ ᱨᱮ ᱛᱟᱦᱮᱸ ᱦᱩᱭ ᱞᱮᱱ ᱜᱮ᱾ ᱟᱨ ᱨᱟᱵᱟᱝ ᱫᱤᱱ ᱫᱚ ᱠᱟᱹᱴᱤᱡ ᱦᱚᱲᱢᱚ ᱨᱮᱦᱚᱸ ᱥᱤᱛᱩᱝ ᱡᱚᱢ ᱚᱵᱚᱥᱥᱳᱭ ᱫᱚᱨᱠᱟᱨ, ᱢᱟᱱᱮ ᱦᱚᱲᱢᱚ ᱯᱚᱠᱠᱷᱮ ᱵᱷᱟᱜᱮᱭᱟ᱾ ᱛᱚ ᱥᱚᱵ ᱥᱚᱢᱚᱭ ᱡᱩᱫᱤᱢ ᱢᱚᱱᱮᱭᱟ ᱡᱮ ᱚᱲᱟᱜ ᱵᱷᱤᱛᱤᱨ ᱨᱮᱜᱮᱧ ᱵᱚᱞᱚᱱᱟ, ᱢᱟᱱᱮ ᱵᱚᱞᱚ ᱠᱚᱜ ᱤᱧ, ᱚᱱᱠᱟ ᱫᱚ ᱵᱟᱝ, ᱢᱟᱱᱮ ᱵᱮᱴᱩ, ᱵᱮᱴᱩ, ᱪᱤᱠᱟᱹᱭ ᱫᱟᱢ? ᱫᱩᱲᱩᱵ ᱠᱟᱱᱟᱢ? ᱚᱠᱟᱨᱮ? ᱛᱮᱦᱮᱧ ᱫᱚ ᱵᱟᱹᱵᱩ ᱵᱟᱹᱧ ᱛᱩᱯᱩ ᱠᱟᱫᱮᱭᱟ, ᱛᱚ ᱱᱚᱜᱼᱚᱭ ᱛᱤᱱᱟᱹᱜ ᱜᱟᱱᱤᱧ ᱥᱟᱯᱷᱟ ᱠᱟᱜᱼᱟ᱾ ᱛᱚ ᱵᱟᱹᱵᱩᱣᱟᱜ ᱥᱳᱭᱮᱴᱟᱨ ᱠᱚ, ᱤᱧᱟᱹᱜ ᱡᱟᱢᱟ ᱠᱚ, ᱛᱚ ᱡᱚᱛᱚᱧ ᱥᱟᱯᱷᱟ ᱠᱟᱜᱼᱟ᱾ ᱟᱨ ᱵᱮᱥᱤ, ᱚᱱᱟ ᱠᱷᱟᱹᱛᱤᱨ ᱟᱨᱚ ᱵᱮᱥᱤ ᱨᱟᱵᱟᱝ ᱤᱧ ᱵᱩᱡᱷᱟᱹᱣ ᱠᱮᱫᱟ, ᱪᱮᱫᱟᱜ ᱥᱮ ᱥᱮᱛᱟᱜ ᱥᱮᱛᱟᱜ ᱜᱤᱧ ᱥᱟᱯᱷᱟ ᱠᱮᱜᱼᱟ᱾ ᱟᱨ ᱵᱟᱹᱵᱩ ᱫᱚ ᱛᱮᱦᱮᱧ ᱫᱚ ᱵᱟᱹᱧ ᱛᱩᱯᱩᱭᱮ ᱠᱟᱱᱟ, ᱫᱤᱱ ᱫᱚ ᱵᱟᱹᱧ ᱛᱩᱯᱩᱭᱟ, ᱪᱮᱫᱟᱜ ᱥᱮ ᱢᱟᱱᱮ ᱫᱚᱢᱮ ᱨᱟᱵᱟᱝ ᱮ ᱡᱳᱨ ᱠᱟᱜᱼᱟ᱾ ᱦᱮᱸ, ᱫᱚᱢᱮ ᱨᱟᱵᱟᱝ ᱮ ᱡᱳᱨ ᱠᱟᱜᱼᱟ, ᱴᱷᱟᱱᱰᱟ ᱠᱚ ᱞᱟᱜᱟᱣ ᱟᱭᱟ, ᱚᱱᱟ ᱠᱷᱟᱹᱛᱤᱨ ᱫᱤᱱ ᱫᱚ ᱵᱟᱹᱧ ᱛᱩᱯᱩᱭᱮ ᱠᱟᱱᱟ᱾ ᱟᱹᱨᱩᱵ ᱥᱟᱯᱷᱟᱭᱮ ᱫᱟᱨᱮ ᱠᱚ ᱢᱟᱜ ᱮᱫᱟ᱾ ᱛᱚ ᱴᱷᱤᱠ ᱜᱮᱭᱟ, ᱠᱟᱹᱴᱤᱡ ᱤᱧ ᱟᱹᱨᱩᱵ ᱥᱟᱯᱷᱟ ᱞᱮᱜᱮ, ᱛᱟᱨᱯᱚᱨ ᱫᱟᱠᱟ ᱠᱚᱧ ᱡᱚᱢᱟ᱾ ᱥᱤᱛᱩᱝ ᱨᱮ ᱟᱹᱰᱤ ᱪᱮᱦᱨᱟ ᱵᱩᱡᱷᱟᱹᱜ ᱠᱟᱱᱟ, ᱢᱚᱱᱮ ᱦᱩᱭᱩᱜ ᱠᱟᱱᱟ ᱱᱚᱰᱮ ᱜᱮ ᱟᱹᱰᱤ ᱜᱷᱟᱹᱲᱤᱡ ᱤᱧ ᱛᱟᱦᱮᱱᱟ᱾ ᱱᱚᱰᱮ ᱫᱟᱜ ᱠᱚᱞᱤᱧ ᱫᱚᱦᱚ ᱟᱠᱟᱫᱼᱟ ᱵᱳᱛᱚᱞ ᱠᱚᱨᱮ, ᱵᱳᱛᱚᱞ ᱨᱮ, ᱡᱚᱜᱽ ᱨᱮ ᱱᱚᱣᱟ ᱫᱟᱜ ᱞᱤᱧ ᱫᱚᱦᱚ ᱟᱠᱟᱫᱼᱟ ᱥᱤᱛᱩᱝ ᱨᱮ᱾ ᱥᱤᱛᱩᱝ ᱨᱮ ᱫᱚᱦᱚ ᱠᱟᱜ ᱠᱷᱟᱱ ᱞᱚᱞᱚ ᱜᱮ ᱵᱩᱡᱷᱟᱹᱜᱼᱟ, ᱢᱟᱱᱮ ᱫᱚᱢᱮ ᱨᱮᱭᱟᱲ ᱫᱟᱜ ᱫᱚ ᱵᱟᱝ ᱧᱩ ᱥᱟᱱᱟ ᱠᱟᱱᱟ᱾ ᱰᱟᱴᱟ ᱠᱚ ᱯᱩᱨᱟᱹ ᱠᱟᱱᱠᱟᱱᱟᱜ ᱠᱟᱱᱟ᱾ ᱱᱚᱜᱼᱚᱭ ᱥᱤᱛᱩᱝ ᱨᱮ ᱢᱤᱱᱟᱹᱧᱟ, ᱛᱚ ᱟᱹᱰᱤ ᱪᱮᱦᱨᱟ ᱵᱩᱡᱷᱟᱹᱜ ᱠᱟᱱᱟ ᱥᱤᱛᱩᱝ ᱨᱮ ᱛᱟᱦᱮᱸ᱾ ᱛᱚ ᱵᱟᱹᱵᱩᱧ ᱟᱹᱨᱩᱵ ᱥᱟᱯᱷᱟ ᱠᱮᱫᱮᱭᱟ, ᱵᱟᱹᱧ ᱛᱩᱯᱩ ᱞᱮᱫᱮᱭᱟ᱾ ᱥᱟᱯᱷᱟ ᱠᱮᱫᱮᱭᱟᱹᱧ, ᱢᱮᱛᱟᱭ ᱠᱟᱹᱱᱟᱹᱧ, "ᱫᱤᱱ ᱫᱚ ᱵᱟᱹᱧ ᱛᱩᱯᱩ ᱢᱮᱭᱟ, ᱫᱤᱱ ᱛᱩᱯᱩ ᱞᱮᱠᱷᱟᱱ ᱱᱚᱜᱼᱚ ᱱᱚᱝᱠᱟ, ᱢᱟᱱᱮ ᱵᱮᱥᱤ ᱵᱟᱭ ᱥᱤᱛᱩᱝ ᱮᱫᱟ, ᱢᱮᱱᱫᱟᱭ ᱥᱤᱛᱩᱝ ᱮᱫᱟ, ᱯᱩᱨᱟᱹ ᱨᱤᱢᱤᱞ ᱨᱤᱢᱤᱞ ᱮᱫᱟᱭ, ᱟᱵᱟᱨ ᱥᱤᱛᱩᱝ ᱮᱫᱟᱭ᱾ ᱮᱱᱟᱝ ᱫᱚ ᱢᱟᱱᱮ ᱥᱤᱛᱩᱝ ᱜᱮ ᱵᱟᱭ ᱥᱤᱛᱩᱝ ᱞᱮᱫᱟ, ᱯᱩᱨᱟᱹ ᱨᱤᱢᱤᱞ ᱞᱮᱫ ᱛᱟᱦᱮᱸᱫ, 9ᱴᱟ ᱨᱮ ᱵᱮᱲᱟᱭ ᱨᱟᱠᱟᱵ ᱟᱠᱟᱱᱟ᱾ ᱫᱟᱠᱟ ᱫᱚᱧ ᱡᱚᱢ ᱦᱚᱪᱚ ᱠᱟᱫᱮᱭᱟ, ᱱᱩᱭ ᱫᱚ ᱞᱟᱦᱟ ᱨᱮᱜᱮ ᱫᱟᱠᱟ ᱠᱚ ᱡᱚᱢ ᱠᱟᱣᱱᱟᱭ᱾ ᱠᱷᱮᱞ ᱢᱮ, ᱠᱷᱮᱞ ᱢᱮ, ᱟᱫᱚ ᱚᱱᱟ ᱠᱚᱨᱮ ᱠᱷᱮᱞ ᱵᱟᱲᱟᱭ ᱢᱮ ᱥᱤᱛᱩᱝ ᱨᱮ᱾ ᱨᱩᱢ ᱵᱷᱤᱛᱤᱨ ᱨᱮ ᱵᱮᱥᱤ ᱵᱟᱹᱧ ᱛᱟᱦᱮᱸ ᱦᱚᱪᱚᱣᱟᱭᱟ, ᱢᱮᱛᱟᱭᱟ, "ᱟᱢ ᱫᱚ ᱱᱚᱣᱟ ᱵᱟᱭᱨᱮ ᱨᱮᱜᱮ ᱠᱷᱮᱞ ᱢᱮ᱾" ᱵᱟᱹᱵᱩ ᱦᱚᱧ ᱢᱮᱛᱟᱭ ᱜᱮᱭᱟ, "ᱨᱩᱢ ᱵᱷᱤᱛᱤᱨ ᱨᱮ ᱥᱚᱵ ᱥᱚᱢᱚᱭ ᱫᱚ ᱟᱞᱚᱢ ᱛᱟᱦᱮᱱᱟ᱾" ᱛᱚ ᱮᱢᱱᱤ ᱛᱮᱜᱮ ᱟᱞᱮᱭᱟᱜ ᱱᱚᱸᱰᱮ ᱫᱚ ᱜᱚᱴᱟ ᱫᱷᱟᱨᱮ ᱜᱮ ᱮᱥᱮᱫ ᱜᱮᱭᱟ, ᱟᱨ ᱱᱚᱣᱟ ᱠᱚᱨᱮ ᱢᱟᱱᱮ ᱥᱤᱛᱩᱝ ᱛᱟᱦᱮᱱ ᱜᱮᱭᱟ᱾ ᱟᱫᱚᱧ ᱢᱮᱛᱟᱭᱟ, "ᱠᱟᱹᱴᱤᱡ ᱥᱤᱛᱩᱝ ᱨᱮ ᱠᱷᱮᱞ ᱢᱮ᱾" ᱛᱚ ᱥᱚᱵ ᱥᱚᱢᱚᱭ ᱩᱢᱩᱞ ᱨᱮ ᱛᱟᱦᱮᱸ ᱫᱚ ᱵᱟᱝ ᱵᱷᱟᱜᱮᱭᱟ, ᱨᱩᱢ ᱵᱷᱤᱛᱤᱨ ᱨᱮ ᱥᱟᱨᱟᱫᱤᱱᱮᱢ ᱵᱚᱞᱚ ᱠᱟᱭᱟ ᱜᱤᱫᱽᱨᱟᱹ, ᱮᱠᱫᱚᱢ ᱚᱱᱟ ᱫᱚ ᱵᱟᱝ ᱴᱷᱤᱠᱟ᱾ ᱛᱚ ᱚᱵᱚᱥᱥᱳᱭ ᱥᱤᱛᱩᱝ ᱨᱮ ᱛᱟᱦᱮᱸ ᱵᱷᱟᱜᱮᱭᱟ, ᱦᱚᱲᱢᱚ ᱠᱚ ᱵᱷᱟᱜᱮ ᱛᱟᱦᱮᱱᱟ, ᱠᱮᱴᱮᱡ ᱦᱚᱸ ᱠᱮᱴᱮᱡ ᱵᱩᱡᱷᱟᱹᱜᱼᱟ, ᱵᱷᱟᱜᱮ ᱧᱚᱜ ᱵᱩᱡᱷᱟᱹᱜᱼᱟ᱾ ᱛᱚ ᱚᱱᱟᱛᱮ ᱤᱧ ᱦᱚᱸ ᱢᱤᱫ ᱜᱷᱩᱲᱤ ᱫᱚᱧ ᱫᱩᱲᱩᱵᱼᱟ ᱥᱤᱛᱩᱝ ᱨᱮ ᱥᱚᱵ ᱫᱤᱱ ᱜᱮ᱾ ᱫᱟᱠᱟ ᱫᱚ ᱟᱹᱣᱨᱤᱧ ᱡᱚᱢᱟ, ᱴᱷᱤᱠ ᱜᱮᱭᱟ, ᱠᱟᱹᱴᱤᱡ ᱫᱟᱠᱟ ᱡᱚᱢ ᱦᱩᱭ ᱞᱮᱱ ᱜᱮ᱾ ᱱᱚᱜᱼᱚᱭ ᱱᱤᱛᱚᱜ ᱛᱟᱨᱟᱥᱤᱧ 4:30 ᱵᱟᱡᱟᱜ ᱠᱟᱱᱟ᱾ ᱛᱚ ᱤᱧ ᱠᱟᱹᱴᱤᱡ ᱵᱟᱡᱟᱨᱤᱧ ᱪᱟᱞᱟᱜ ᱞᱟᱹᱜᱤᱫᱼᱟ᱾ ᱛᱚ ᱵᱟᱡᱟᱨ ᱨᱮᱱᱟᱜ ᱪᱟᱞᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱨᱟᱱᱤᱧ ᱟᱹᱜᱩ ᱡᱚᱝ ᱞᱟᱹᱜᱤᱫᱼᱟ᱾ ᱱᱚᱜᱼᱚᱭ ᱠᱤᱪᱷᱩ ᱫᱤᱱ ᱫᱷᱚᱨᱮ ᱠᱷᱚᱱᱟᱜ ᱱᱚᱜᱼᱚᱭ ᱦᱚᱴᱚᱜ ᱢᱟᱱᱮ ᱠᱷᱚᱥ ᱠᱷᱚᱥᱚᱜ ᱠᱟᱱ ᱛᱤᱧᱟᱹ ᱴᱷᱟᱱᱰᱟ ᱛᱮ ᱢᱚᱱᱮ ᱦᱚᱭ᱾ ᱛᱚ ᱱᱚᱣᱟ ᱵᱟᱝ ᱪᱟᱵᱟᱜ ᱠᱟᱱ ᱛᱤᱧᱟᱹ ᱜᱟᱨᱜᱮᱞ ᱠᱟᱛᱮ ᱨᱮᱦᱚᱸ, ᱟᱫᱚᱧ ᱢᱚᱱᱮᱭᱮᱫᱟ ᱨᱟᱱᱤᱧ ᱟᱹᱜᱩ ᱡᱚᱝᱚᱜᱼᱟ ᱟᱨ ᱤᱧ ᱮᱠᱞᱟ ᱜᱤᱧ ᱪᱟᱞᱟᱜᱼᱟ᱾ ᱛᱚ ᱟᱡ ᱫᱚ ᱱᱚᱜᱼᱚᱭ ᱠᱤᱪᱷᱩ ᱠᱷᱚᱱ ᱞᱟᱦᱟ ᱜᱮ ᱦᱮᱡ ᱟᱠᱟᱱᱟᱭ, ᱛᱚ ᱩᱱᱤ ᱞᱟᱹᱭᱫᱟ ᱤᱧ ᱫᱚ ᱨᱮᱥᱴ ᱮ ᱦᱟᱛᱟᱣ ᱮᱫᱟ᱾ ᱛᱚ ᱤᱧᱟᱹᱜ ᱫᱚᱨᱠᱟᱨ ᱜᱮ ᱤᱧ ᱜᱤᱧ ᱪᱟᱞᱟᱜᱼᱟ᱾ ᱛᱚ ᱟᱨ ᱠᱤᱪᱷᱩ ᱵᱟᱡᱟᱨ ᱛᱮᱱᱟᱜ ᱢᱮᱱᱟᱜᱼᱟ, ᱵᱷᱩᱥᱤᱢᱟᱞ ᱫᱚᱠᱟᱱ ᱨᱮᱱᱟᱜ, ᱚᱱᱟ ᱠᱚ ᱠᱟᱹᱴᱤᱡ ᱥᱩᱱᱩᱢ ᱠᱚ ᱪᱟᱵᱟ ᱟᱠᱟᱱᱟ, ᱛᱚ ᱚᱱᱟ ᱦᱚᱸᱧ ᱟᱹᱜᱩ ᱛᱟᱨᱟᱭᱟ᱾ ᱛᱚ ᱱᱤᱛᱚᱜ ᱥᱟᱲᱮ ᱪᱟᱨᱴᱟ ᱵᱟᱡᱟᱜ ᱠᱟᱱᱟ, ᱱᱩᱱᱟᱹᱜ ᱞᱟᱦᱟ ᱨᱮᱫᱚ ᱫᱚᱠᱟᱱ ᱵᱟᱠᱚ ᱠᱷᱩᱞᱟᱹᱣᱟ᱾ ᱤᱧ ᱨᱮᱰᱤ ᱠᱟᱹᱱᱟᱹᱧ ᱟᱨ ᱱᱚᱜᱼᱚᱭ ᱵᱷᱤᱰᱤᱭᱳᱧ ᱵᱮᱱᱟᱣ ᱮᱫᱟ᱾ ᱢᱚᱱᱮᱭᱮᱫᱟᱹᱧ ᱤᱱᱠᱟᱹ ᱵᱷᱤᱰᱤᱭᱳ ᱵᱮᱱᱟᱣ ᱠᱟᱛᱮ ᱜᱮ ᱦᱟᱸᱜ ᱠᱤᱪᱷᱩ ᱴᱟᱭᱤᱢ ᱠᱟᱴᱟᱜ ᱛᱤᱧᱟᱹ ᱦᱟᱸᱜ᱾ ᱛᱚ ᱤᱧ ᱛᱮᱜᱮ ᱠᱷᱩᱞᱟᱹᱣ ᱟᱠᱚ ᱫᱚᱠᱟᱱ ᱠᱚ, ᱱᱩᱱᱟᱹᱜ ᱞᱟᱦᱟ ᱨᱮᱢᱟ ᱫᱚᱠᱟᱱ ᱵᱟᱠᱚ ᱠᱷᱩᱞᱟᱹᱣᱟ, ᱮᱢᱱᱤ ᱛᱮᱜᱮ ᱵᱟᱡᱟᱨ ᱦᱩᱰᱤᱧ ᱜᱮᱭᱟ᱾ ᱛᱚ ᱨᱮᱰᱤ ᱢᱟᱧ ᱨᱮᱰᱤ ᱠᱟᱱᱟ᱾ ᱟᱨ ᱛᱚ ᱱᱚᱜᱼᱚᱭ ᱡᱟᱢᱟ ᱠᱚᱯᱮ ᱧᱮᱞ ᱮᱫᱟ, ᱱᱚᱣᱟ ᱪᱮᱫ ᱦᱚᱸ ᱵᱟᱝ ᱨᱚᱦᱚᱲ ᱟᱠᱟᱱ ᱛᱤᱧᱟᱹ᱾ ᱟᱨ ᱱᱚᱣᱟ ᱱᱚᱰᱮ ᱥᱤᱛᱩᱝ ᱢᱟᱱᱮ ᱚᱱᱠᱟ ᱵᱟᱭ ᱧᱟᱢᱟ, ᱛᱚ ᱪᱮᱫ ᱦᱚᱸ ᱵᱟᱝ ᱨᱚᱦᱚᱲ ᱟᱠᱟᱱᱟ᱾ ᱚᱱᱟ ᱫᱚ ᱵᱟᱹᱧ ᱦᱟᱹᱨᱟ, ᱛᱟᱦᱮᱸ ᱦᱚᱪᱚᱱ, ᱢᱮᱱᱛᱮ ᱵᱷᱤᱛᱤᱨ ᱨᱮᱜᱮ ᱢᱮᱱᱟᱜᱼᱟ ᱛᱚ, ᱟᱫᱚ ᱵᱟᱹᱧ ᱦᱟᱹᱨᱟ, ᱛᱟᱦᱮᱸ ᱦᱚᱪᱚᱱ᱾ ᱱᱚᱜᱼᱚᱭ ᱱᱚᱰᱮ ᱯᱚᱠᱚᱲᱤᱧ ᱦᱟᱛᱟᱣ ᱮᱫᱟ ᱟᱨ ᱪᱚᱯ, ᱵᱟᱡᱟᱨ ᱠᱚᱫᱚ ᱦᱩᱭᱱᱟ᱾ ᱛᱚ ᱞᱚᱞᱚ ᱞᱚᱞᱚ ᱯᱚᱠᱚᱲᱤ ᱱᱚᱝᱠᱟ ᱛᱟᱨᱟᱥᱤᱧ ᱵᱮᱲᱟ ᱡᱚᱢ ᱟᱹᱰᱤ ᱪᱮᱦᱨᱟ ᱵᱩᱡᱷᱟᱹᱜᱼᱟ᱾ ᱚᱱᱟ ᱵᱷᱮᱡᱤᱴᱮᱵᱚᱞ ᱪᱚᱯ ᱮ ᱪᱷᱟᱸᱠᱟᱣᱟᱹᱧ ᱠᱟᱱᱟ, ᱚᱱᱟᱧ ᱤᱫᱤ ᱛᱚᱨᱟᱭᱟ᱾ ᱛᱚ ᱱᱚᱜᱼᱚᱭ ᱟᱴᱟ ᱯᱮᱠᱮᱴ ᱢᱮᱱᱟᱜᱼᱟ, ᱟᱨ ᱟᱞᱮ ᱫᱚ ᱨᱮᱥᱚᱱ ᱨᱮᱱᱟᱜ ᱟᱴᱟ ᱫᱚ ᱵᱟᱞᱮ ᱡᱚᱢ ᱜᱮᱭᱟ, ᱛᱚ ᱵᱟᱝ ᱥᱤᱵᱤᱞᱟ, ᱢᱟᱱᱮ ᱚᱠᱟ ᱞᱮᱠᱟ ᱪᱚ ᱵᱟᱹᱞᱤ ᱵᱟᱹᱞᱤ ᱵᱩᱡᱷᱟᱹᱜᱼᱟ, ᱵᱟᱞᱮ ᱠᱩᱥᱤᱭᱟᱜᱼᱟ, ᱚᱱᱟ ᱠᱷᱟᱹᱛᱤᱨ ᱵᱟᱞᱮ ᱡᱚᱢᱟ᱾ ᱟᱨ ᱱᱚᱣᱟ ᱨᱮᱫᱚ ᱢᱮᱱᱟᱜᱼᱟ ᱥᱩᱱᱩᱢ ᱠᱚ, ᱫᱟᱹᱞ ᱠᱚ, ᱪᱤᱱᱤ ᱠᱚ, ᱴᱷᱤᱠ ᱜᱮᱭᱟ, ᱱᱚᱣᱟ ᱫᱚ ᱟᱫᱚ ᱵᱟᱹᱧ ᱩᱫᱩᱜ ᱮᱫᱟ ᱥᱩᱱᱩᱢ ᱫᱟᱹᱞ ᱠᱚᱫᱚ᱾ ᱟᱨ ᱱᱚᱣᱟ ᱨᱮ ᱪᱮᱫ ᱢᱮᱱᱟᱜᱼᱟ ᱵᱟᱲᱟᱭᱟᱯᱮ? ᱪᱩᱞᱳ᱾ ᱵᱟᱹᱵᱩ ᱞᱟᱦᱟ ᱨᱮᱜᱮ ᱞᱟᱹᱭ ᱠᱮᱫᱟᱭ᱾ ᱛᱚ ᱱᱚᱜᱼᱚᱭ ᱨᱟᱹᱯᱩᱫᱚᱜᱼᱟ᱾ ᱟᱢᱟᱜ ᱚᱸᱰᱮ ᱫᱚᱢᱮ ᱦᱩᱰᱤᱧ᱾ ᱦᱟᱯᱮ ᱥᱮ, ᱵᱮᱜᱽ ᱨᱮ ᱪᱮᱫ ᱛᱟᱦᱮᱸ ᱠᱟᱱᱟ ᱵᱟᱲᱟᱭᱟᱯᱮ? ᱩᱱ ᱢᱟᱨᱟᱝ ᱵᱮᱜᱽ ᱨᱮ᱾ ᱛᱚ ᱱᱚᱜᱼᱚᱭ, ᱛᱚ ᱱᱚᱣᱟ ᱫᱚ ᱪᱮᱫ ᱞᱟᱹᱜᱤᱫ ᱞᱮ ᱠᱤᱨᱤᱧ ᱠᱮᱫᱟ ᱵᱟᱲᱟᱭᱟᱯᱮ? ᱛᱚ ᱨᱩᱸᱰᱟᱹ ᱥᱮᱴᱮᱨᱚᱜ ᱠᱟᱱᱟ ᱥᱮ, ᱱᱚᱣᱟ ᱨᱮ ᱯᱤᱴᱷᱟᱹᱭ ᱦᱩᱭᱩᱜᱼᱟ᱾ ᱯᱤᱴᱷᱟᱹ ᱦᱩᱭᱩᱜᱼᱟ, ᱟᱫᱚ ᱥᱟᱢᱟᱱ ᱠᱚᱢ ᱠᱤᱨᱤᱧᱟ ᱮᱱᱠᱷᱟᱱ ᱜᱮᱥ ᱨᱮ, ᱜᱮᱥ ᱨᱮᱱᱟᱜ ᱫᱚ ᱵᱷᱟᱜᱮ ᱫᱚ ᱵᱟᱝ ᱵᱩᱡᱷᱟᱹᱜᱼᱟ᱾ ᱡᱟᱦᱟᱸ ᱛᱤᱱᱟᱹᱜ ᱫᱚ ᱥᱟᱦᱟᱱ ᱛᱮᱱᱟᱜ ᱤᱥᱤᱱ ᱵᱚᱦᱩᱛ ᱛᱚᱯᱷᱟᱛ ᱜᱮᱭᱟ᱾ ᱥᱟᱦᱟᱱ ᱛᱮᱱᱟᱜ ᱯᱤᱴᱷᱟᱹ ᱠᱚ ᱤᱥᱤᱱ ᱟᱨ ᱜᱮᱥ ᱨᱮ ᱟᱹᱰᱤ ᱛᱚᱯᱷᱟᱛ ᱜᱮᱭᱟ, ᱵᱤᱥᱮᱥ ᱠᱟᱨᱛᱮ ᱡᱤᱞ ᱯᱤᱴᱷᱟᱹ ᱫᱚ᱾ ᱛᱚ ᱦᱟᱛᱟᱣ ᱫᱚᱦᱚ ᱠᱮᱫᱟᱞᱮ, ᱟᱨ ᱨᱩᱸᱰᱟᱹ ᱨᱮᱫᱚ ᱦᱟᱸᱜ ᱚᱲᱟᱜ ᱫᱚ ᱵᱟᱞᱮ ᱪᱟᱞᱟᱣ ᱫᱟᱲᱮᱭᱟᱜᱼᱟ, ᱨᱩᱸᱰᱟᱹ ᱥᱮᱴᱮᱨᱚᱜ ᱠᱟᱱᱟ, ᱠᱟᱹᱢᱤ ᱢᱮᱱᱟᱜ ᱛᱟᱞᱮᱭᱟ, ᱛᱚ ᱵᱮᱥᱛᱚ ᱜᱮᱞᱮ ᱛᱟᱦᱮᱱ ᱠᱟᱱᱟ, ᱚᱱᱟ ᱠᱷᱟᱹᱛᱤᱨ ᱫᱤᱥᱚᱢ ᱚᱲᱟᱜ ᱫᱚ ᱵᱟᱞᱮ ᱪᱟᱞᱟᱣ ᱫᱟᱲᱮᱭᱟᱜᱼᱟ᱾ ᱛᱚ ᱤᱧ ᱞᱮᱠᱟ ᱡᱟᱦᱟᱸᱭ ᱵᱷᱟᱲᱟ ᱚᱲᱟᱜ ᱨᱮ ᱢᱮᱱᱟᱜ ᱯᱮᱭᱟ, ᱛᱚ ᱯᱤᱴᱷᱟᱹ ᱠᱚ ᱡᱚᱢ ᱥᱟᱱᱟ ᱯᱮᱭᱟ, ᱥᱟᱦᱟᱱ ᱟᱹᱠᱷᱨᱤᱧ ᱠᱚ ᱟᱹᱜᱩᱭᱟ, ᱦᱟᱛᱟᱣ ᱯᱮ, ᱠᱟᱹᱴᱤᱡ ᱠᱟᱹᱴᱤᱡ ᱢᱟᱜ ᱤᱭᱟᱹᱭ ᱯᱮ ᱟᱨ ᱱᱚᱜᱼᱚ ᱱᱚᱝᱠᱟ ᱠᱟᱛᱮ ᱯᱤᱴᱷᱟᱹ ᱵᱮᱱᱟᱣ ᱛᱟᱵᱚᱱ ᱯᱮ᱾ ᱛᱚ ᱱᱚᱣᱟ ᱞᱟᱹᱜᱤᱫ ᱜᱮ ᱦᱟᱛᱟᱣ ᱦᱩᱭᱱᱟ᱾ ᱟᱨ ᱟᱞᱮ ᱫᱚ ᱮᱢᱱᱤ ᱛᱮᱜᱮ ᱞᱟᱛᱟᱨ ᱨᱮᱜᱮ ᱞᱮ ᱛᱟᱦᱮᱱᱟ, ᱛᱚ ᱤᱥᱤᱱ ᱵᱟᱥᱟᱝ ᱫᱚ ᱢᱟᱱᱮ ᱥᱟᱦᱟᱱ ᱛᱮ ᱤᱥᱤᱱ ᱨᱮᱦᱚᱸ ᱚᱥᱩᱵᱤᱫᱷᱟ ᱫᱚ ᱵᱟᱝ ᱜᱟᱱᱚᱜ ᱛᱟᱞᱮᱭᱟ, ᱴᱷᱤᱠ ᱴᱷᱟᱠ ᱜᱮ᱾ ᱟᱨ ᱦᱟᱱᱮ ᱪᱷᱟᱫᱽ ᱨᱮ ᱡᱟᱦᱟᱸᱭ ᱠᱚᱠᱚ ᱛᱟᱦᱮᱱᱟ, ᱢᱟᱱᱮ ᱫᱩ ᱛᱟᱞᱟ ᱪᱮᱛᱟᱱ ᱨᱮ, ᱩᱱᱠᱩᱣᱟᱜ ᱫᱚ ᱢᱟᱱᱮ ᱚᱱᱠᱟ ᱥᱟᱦᱟᱱ ᱛᱮ ᱤᱥᱤᱱ ᱫᱚ ᱵᱟᱝ ᱜᱟᱱᱚᱜᱼᱟ, ᱟᱞᱮᱭᱟᱜ ᱫᱚ ᱡᱚᱛᱚ ᱜᱮ ᱜᱟᱱᱚᱜ ᱛᱟᱞᱮᱭᱟ᱾ ᱛᱚ ᱴᱷᱤᱠ ᱜᱮᱭᱟ ᱛᱚᱵᱮ, ᱱᱚᱣᱟ ᱠᱚᱧ ᱥᱟᱢᱴᱟᱣ ᱠᱟᱜ ᱜᱮ᱾ ᱛᱚ ᱪᱟ ᱠᱚᱧ ᱵᱮᱱᱟᱣᱟ᱾ ᱟᱫᱚ ᱱᱤᱛᱚᱜ ᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱛᱚ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱯᱮ᱾ ᱟᱨ ᱪᱮᱱᱮᱞ ᱨᱮ ᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱥᱟᱨᱮ ᱛᱟᱦᱮᱸ ᱛᱟᱵᱚᱱ ᱯᱮ᱾ ᱢᱟ ᱛᱚᱵᱮ ᱱᱮᱠᱥᱴ ᱵᱷᱤᱰᱤᱭᱳ ᱨᱮ ᱧᱟᱯᱟᱢᱟ᱾